ᱯᱩᱭᱞᱩ ᱨᱮ ᱥᱟᱱᱟᱢ ᱠᱚ ᱡᱚᱦᱟᱨ᱾ ᱡᱚᱦᱟᱨ ᱜᱮ᱾ ᱛᱮᱦᱮᱧᱟᱜ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱡᱚᱦᱟᱨ ᱠᱮᱜ ᱟᱢ ᱟᱢ ᱦᱚᱸ᱾ ᱚᱠᱛᱚ ᱵᱟᱝ ᱵᱤᱞᱚᱢ ᱠᱟᱛᱮ ᱛᱮᱦᱮᱧᱟᱜ ᱱᱚᱣᱟ ᱥᱚᱱᱰᱮ ᱛᱟᱞᱟ ᱵᱷᱤᱰᱤᱭᱳ ᱵᱚᱱ ᱮᱛᱚᱦᱚᱵ ᱞᱮᱜᱮ᱾ ᱟᱨ ᱱᱚᱣᱟ ᱫᱚ ᱦᱟᱸᱜ ᱮᱯᱤᱥᱳᱰ 130 ᱮᱯᱤᱥᱳᱰ ᱠᱟᱱᱟ ᱦᱟᱸᱜ᱾ ᱟᱨ ᱯᱩᱭᱞᱩ ᱨᱮ ᱥᱮᱴᱮᱨ ᱟᱠᱟᱱᱟ ᱨᱚᱜᱷᱩᱱᱟᱛᱷ ᱴᱩᱰᱩ ᱛᱟᱹᱠᱤᱱ ᱠᱤᱱ ᱞᱟᱹᱭ ᱥᱚᱫᱚᱨ ᱠᱮᱜᱼᱟ, ᱜᱩᱰ ᱢᱚᱨᱱᱤᱝ ᱵᱤᱮᱥ᱾ ᱜᱩᱰ ᱢᱚᱨᱱᱤᱝ᱾ ᱟᱹᱰᱤ ᱟᱹᱰᱤ ᱥᱟᱨᱦᱟᱣ, ᱜᱩᱰ ᱟᱹᱰᱤ ᱟᱹᱰᱤ ᱥᱟᱨᱦᱟᱣ, ᱜᱩᱰ ᱢᱚᱨᱱᱤᱝ᱾ ᱟᱪᱪᱷᱟ, ᱥᱚᱨᱚᱵ ᱢᱚᱦᱟᱯᱟᱛᱨᱚ, ᱟᱹᱰᱤ ᱟᱹᱰᱤ ᱥᱟᱨᱦᱟᱣ ᱵᱟᱦᱟᱫᱩᱨ ᱫᱟ, 4 ᱞᱟᱠᱷ ᱥᱟᱵᱥᱠᱨᱟᱭᱵᱟᱨ ᱵᱟᱠᱷᱨᱟ ᱛᱮ ᱟᱹᱰᱤ ᱟᱹᱰᱤ ᱥᱟᱨᱦᱟᱣ, ᱟᱹᱰᱤ ᱟᱹᱰᱤ ᱥᱟᱨᱦᱟᱣ᱾ ᱢᱟᱱᱮ 4 ᱞᱟᱠᱷ ᱫᱚ ᱟᱹᱣᱨᱤ ᱠᱚ ᱦᱩᱭᱩᱜᱼᱟ, ᱮᱰᱵᱷᱟᱱᱥ ᱠᱟᱹᱴᱤᱡ ᱠᱤᱱ ᱥᱟᱨᱦᱟᱣ ᱠᱤᱱ ᱪᱟᱞ ᱟᱹᱞᱤᱧ ᱠᱟᱱᱟ ᱯᱟᱞᱮ᱾ 4 ᱞᱟᱠᱷ ᱦᱚᱸ ᱦᱩᱭᱩᱜᱼᱟ ᱠᱚ ᱦᱟᱸᱜ ᱟᱜᱟᱢ ᱫᱤᱱ ᱨᱮ᱾ ᱟᱪᱪᱷᱟ, ᱡᱤᱛᱮᱱ ᱢᱟᱱᱰᱤ, ᱟᱹᱰᱤ ᱟᱹᱰᱤ ᱥᱟᱨᱦᱟᱣ ᱫᱟᱫᱟ, ᱟᱹᱰᱤ ᱟᱹᱰᱤ ᱥᱟᱨᱦᱟᱣ᱾ ᱟᱹᱰᱤ ᱟᱹᱰᱤ ᱥᱟᱨᱦᱟᱣ ᱟᱞᱮ ᱯᱟᱥᱴᱟ ᱠᱷᱚᱱ᱾ ᱞᱚᱥᱚ ᱴᱩᱰᱩ, ᱟᱹᱰᱤ ᱟᱹᱰᱤ ᱥᱟᱨᱦᱟᱣ ᱫᱟᱫᱟ ᱟᱨ ᱦᱤᱞᱤ, ᱥᱮᱞᱩᱴ ᱵᱤᱴᱤ, ᱵᱤᱴᱤ᱾ ᱵᱤᱴᱤ, ᱥᱮᱞᱩᱴ᱾ ᱤᱧ ᱮ ᱚ, ᱥᱟᱶᱛᱮ, ᱥᱟᱶᱛᱮ ᱵᱤᱴᱤ᱾ ᱥᱟᱶᱛᱮ ᱵᱤᱴᱤ᱾ ᱟᱢ ᱦᱚᱸ ᱠᱚ ᱥᱟᱨᱦᱟᱣ ᱠᱟᱜ ᱢᱮᱭᱟ᱾ ᱦᱟᱱᱛᱮ, ᱦᱟᱱᱛᱮ, ᱱᱚᱝᱠᱟ ᱟᱠᱚᱢ ᱦᱟᱱᱛᱮ᱾ ᱦᱳᱭ᱾ ᱟᱪᱪᱷᱟ, ᱥᱚᱨᱚᱵ ᱢᱚᱦᱟᱯᱟᱛᱨᱚ, ᱟᱹᱰᱤ ᱟᱹᱰᱤ ᱥᱟᱨᱦᱟᱣ ᱵᱟᱦᱟᱫᱩᱨ ᱫᱟ, ᱤᱧᱟᱹᱜ ᱠᱚᱢᱮᱱᱴ ᱵᱤᱱ ᱯᱟᱲᱦᱟᱣ ᱠᱮᱜᱼᱟ ᱨᱚᱡᱚ ᱨᱮ, ᱚᱱᱟ ᱞᱟᱹᱜᱤᱫ ᱡᱚᱦᱟᱨ᱾ ᱯᱩᱭᱞᱩ ᱥᱤᱝᱜᱟᱨ ᱵᱟᱥᱮᱱ ᱢᱩᱨᱢᱩ ᱵᱟᱨᱮᱛᱮ ᱢᱤᱫ ᱫᱤᱱ ᱵᱟᱝ ᱢᱤᱫ ᱫᱤᱱ ᱵᱷᱤᱰᱤᱭᱳ ᱟᱹᱜᱩᱭ ᱛᱟᱹᱠᱤᱱ ᱵᱤᱱ᱾ ᱟᱹᱰᱤ ᱟᱹᱰᱤ ᱥᱟᱨᱦᱟᱣ᱾ ᱴᱷᱤᱠ ᱜᱮᱭᱟ, ᱟᱹᱜᱩ ᱵᱟᱠᱷᱨᱟ ᱦᱟᱸᱜ ᱞᱤᱧ ᱪᱮᱥᱴᱟᱭᱟ᱾ ᱥᱤᱵᱞᱟᱞ ᱦᱮᱢᱵᱨᱚᱢ, ᱥᱤᱵᱞᱟᱞ ᱦᱮᱢᱵᱨᱚᱢ, ᱡᱟᱢᱛᱚᱨᱟ, ᱡᱷᱟᱲᱠᱷᱚᱸᱰ, ᱟᱹᱛᱩ ᱵᱚᱨᱥᱟ ᱠᱩᱸᱰᱮ, ᱵᱟᱦᱟᱫᱩᱨ ᱫᱟ, ᱟᱹᱰᱤ ᱟᱹᱰᱤ ᱥᱟᱨᱦᱟᱣ᱾ ᱟᱹᱰᱤ ᱟᱹᱰᱤ ᱥᱟᱨᱦᱟᱣ᱾ ᱟᱹᱰᱤ ᱟᱹᱰᱤ ᱥᱟᱨᱦᱟᱣ, ᱥᱤᱵᱞᱟᱞ ᱦᱮᱢᱵᱨᱚᱢ᱾ ᱟᱪᱪᱷᱟ, ᱥᱟᱨ ᱥᱟᱹᱜᱩᱱ ᱴᱩᱰᱩ ᱚᱯᱷᱤᱥᱤᱭᱟᱞ, ᱡᱷᱟᱲᱜᱨᱟᱢ, ᱠᱟᱞᱥᱮᱣᱲᱤ, ᱢᱮᱫᱤᱯᱩᱨ, ᱳᱭᱮᱥᱴ ᱵᱮᱝᱜᱚᱞ, ᱤᱱᱰᱤᱭᱟ᱾ ᱟᱪᱪᱷᱟ, ᱟᱪᱪᱷᱟ, ᱟᱹᱰᱤ ᱟᱹᱰᱤ ᱥᱟᱨᱦᱟᱣ᱾ ᱟᱹᱰᱤ ᱟᱹᱰᱤ ᱥᱟᱨᱦᱟᱣ᱾ ᱛᱚᱜᱨᱟᱢ ᱥᱚᱢᱢᱚᱛ ᱵᱮᱥ ᱜᱚᱢᱠᱮ, ᱡᱚᱦᱟᱨ᱾ ᱥᱤᱸᱜᱤ ᱢᱟᱦᱟ ᱨᱮ ᱟᱹᱰᱤ ᱟᱹᱰᱤ ᱥᱟᱨᱦᱟᱣ᱾ ᱟᱹᱰᱤ ᱫᱤᱱ ᱯᱚᱨᱮ ᱥᱚᱱᱰᱮ ᱛᱮᱞᱟ ᱵᱷᱤᱰᱤᱭᱳᱧ ᱧᱮᱞ ᱠᱮᱜᱼᱟ᱾ ᱫᱩᱨᱵᱚᱞ ᱞᱤᱱᱟᱹᱧ, ᱢᱟ ᱛᱚᱵᱮ ᱡᱚᱦᱟᱨ᱾ ᱫᱩᱨᱵᱚᱞ ᱞᱤᱱᱟᱹᱧ᱾ ᱟᱪᱪᱷᱟ, ᱟᱪᱪᱷᱟ, ᱫᱩᱨᱵᱚᱞ ᱞᱮᱱᱟ ᱠᱤᱱ ᱱᱩᱠᱤᱱ ᱦᱟᱸᱜ, ᱛᱚᱜᱨᱟᱢ ᱥᱚᱢᱵᱟᱫ, ᱱᱩᱠᱤᱱ ᱢᱟᱲᱟᱝ ᱠᱤᱱ ᱟᱹᱰᱤ ᱡᱳᱨ ᱠᱤᱱ ᱠᱚᱢᱮᱱᱴ ᱵᱟᱲᱟᱭ ᱛᱟᱦᱮᱸᱜᱼᱟ ᱟᱨ ᱛᱟᱞᱟᱨᱮ ᱵᱟᱝ ᱦᱮᱡ ᱟᱠᱟᱱ ᱛᱟᱹᱠᱤᱱᱟ᱾ ᱨᱩᱣᱟᱹ ᱨᱟᱵᱟᱝ ᱞᱮᱱᱟ ᱠᱤᱱ ᱯᱟᱞᱮ ᱦᱟᱸᱜ, ᱫᱩᱨᱵᱚᱞ ᱧᱚᱜ ᱞᱮᱱᱟ ᱠᱤᱱ᱾ ᱥᱤᱸᱜᱤ ᱢᱟᱦᱟ ᱨᱮ ᱟᱹᱰᱤ ᱟᱹᱰᱤ ᱥᱟᱨᱦᱟᱣ ᱠᱤᱱ ᱪᱟᱞ ᱠᱮᱜᱼᱟ, ᱟᱹᱰᱤ ᱟᱹᱰᱤ ᱥᱟᱨᱦᱟᱣ᱾ ᱟᱹᱵᱤᱱ ᱦᱚᱸ, ᱦᱚᱸ᱾ ᱱᱟᱨᱟᱭᱚᱱ ᱥᱚᱨᱮᱱ, ᱱᱩᱭ ᱫᱚ ᱞᱚᱵᱚ ᱥᱟᱯᱚᱴ ᱦᱚᱲ ᱠᱟᱱᱟᱭ ᱵᱟᱹᱵᱩ᱾ ᱱᱩᱭ ᱫᱚ ᱞᱚᱵᱚ ᱥᱟᱯᱚᱴ ᱦᱚᱲ ᱠᱟᱱᱟᱭ ᱵᱟᱹᱵᱩ᱾ ᱚᱠᱚᱭ ᱦᱟᱸᱜ? ᱱᱟᱨᱟᱭᱚᱱ ᱥᱚᱨᱮᱱ ᱛᱤᱠᱤᱱ ᱠᱤᱱ ᱞᱟᱹᱭ ᱠᱮᱜᱼᱟ᱾ ᱚᱠᱚᱭᱟᱜ ᱠᱟᱛᱷᱟ ᱦᱟᱸᱜ ᱵᱟᱝ ᱵᱟᱰᱟᱭ ᱞᱮᱱᱟ, ᱚᱠᱚᱭ ᱦᱟᱸᱜ, ᱚᱠᱚᱭ ᱵᱤᱱ ᱞᱟᱹᱭᱟᱫ ᱫᱮᱭᱟ? ᱚᱠᱚᱭ ᱵᱤᱱ ᱞᱟᱹᱭᱟᱫᱮᱭᱟ? ᱵᱮᱥ ᱧᱚᱜ ᱠᱚᱢᱮᱱᱴ ᱛᱟᱵᱚᱱ ᱵᱤᱱ, ᱵᱟᱥ, ᱵᱟᱥ᱾ ᱵᱟᱰᱟᱭᱚᱜᱼᱟ᱾ ᱟᱪᱪᱷᱟ, ᱥᱚᱞᱮᱢᱟᱱ ᱠᱤᱥᱠᱩ, ᱵᱟᱦᱟᱫᱩᱨ ᱫᱟᱫᱟ, ᱦᱤᱞᱤ ᱟᱞᱮ ᱟᱥᱟᱢ ᱠᱷᱚᱱ ᱟᱭᱢᱟ ᱥᱟᱨᱦᱟᱣ, ᱤᱧᱟᱹᱜ ᱦᱤᱡᱩᱜ ᱥᱚᱱᱰᱮ ᱨᱮ ᱠᱚᱢᱮᱱᱴ ᱯᱟᱲᱦᱟᱣ ᱢᱮ᱾ ᱠᱚᱢᱮᱱᱴ ᱤᱧ ᱯᱟᱲᱦᱟᱣ ᱩᱛᱟᱹᱨ ᱠᱮᱜᱼᱟ᱾ ᱟᱹᱰᱤ ᱟᱹᱰᱤ ᱥᱟᱨᱦᱟᱣ, ᱡᱮᱦᱳ ᱟᱥᱟᱢ ᱠᱷᱚᱱ ᱵᱤᱱ ᱠᱚᱢᱮᱱᱴ ᱠᱟᱜᱼᱟ, ᱚᱱᱟᱜᱮ ᱟᱹᱰᱤ ᱨᱟᱹᱥᱠᱟᱹ ᱨᱮᱱᱟᱜ ᱠᱟᱛᱷᱟ᱾ ᱫᱟᱫᱟ ᱦᱤᱞᱤ ᱟᱞᱮ ᱟᱥᱟᱢ ᱠᱷᱚᱱ ᱟᱭᱢᱟ ᱥᱟᱨᱦᱟᱣ, ᱟᱥᱟᱢ ᱯᱟᱦᱴᱟ ᱠᱷᱚᱱ ᱟᱹᱰᱤ ᱟᱹᱰᱤ ᱥᱟᱨᱦᱟᱣ᱾ ᱟᱥᱟᱢ ᱫᱤᱥᱚᱢ ᱪᱟᱦᱟ ᱵᱟᱜᱟᱱ ᱨᱮ ᱟᱹᱰᱤ ᱯᱷᱮᱢᱚᱥ᱾ ᱟᱪᱪᱷᱟ᱾ ᱢᱤᱫ ᱫᱤᱱᱤᱧ ᱪᱟᱞᱟᱜᱼᱟ ᱟᱥᱟᱢ, ᱪᱟᱦᱟ ᱧᱩ ᱠᱟᱛᱮ ᱤᱧ ᱦᱤᱡᱩᱜᱼᱟ᱾ ᱡᱟᱦᱟᱸ ᱜᱚᱫ ᱟᱠᱟᱱ ᱜᱮ᱾ ᱟᱨ ᱜᱷᱮᱸᱴ ᱜᱚᱫ ᱟᱞᱮ ᱯᱮ ᱦᱟᱸᱜ᱾ ᱦᱳᱭ, ᱪᱟᱦᱟ ᱵᱟᱨ ᱵᱚᱥᱛᱟ ᱜᱟᱱ ᱪᱟᱦᱟᱧ ᱟᱹᱜᱩ ᱛᱚᱨᱟᱭᱟ᱾ ᱟᱪᱪᱷᱟ᱾ ᱡᱚᱥᱩ ᱢᱟᱨᱰᱤ, ᱜᱩᱰ ᱤᱵᱷᱤᱱᱤᱝ ᱵᱮᱥ ᱫᱟᱫᱟ ᱟᱨ ᱨᱟᱱᱚ ᱦᱤᱞᱤ᱾ ᱛᱷᱮᱝᱠᱥ, ᱟᱹᱰᱤ ᱟᱹᱰᱤ ᱥᱟᱨᱦᱟᱣ᱾ ᱟᱹᱰᱤ ᱟᱹᱰᱤ ᱥᱟᱨᱦᱟᱣ᱾ ᱯᱟᱨᱛᱷᱚ ᱥᱚᱨᱮᱱ, ᱱᱚᱰᱮ ᱦᱟᱸᱜ ᱠᱤᱱ ᱞᱟᱹᱭ ᱠᱮᱜᱼᱟ, ᱟᱨ ᱵᱟᱝ ᱧᱟᱢᱚᱜᱼᱟ ᱫᱷᱚᱨᱚᱢ ᱠᱳᱰ, ᱤᱧ ᱦᱚᱸ ᱠᱷᱨᱤᱥᱴᱤᱭᱟᱱ ᱜᱮ᱾ ᱟᱪᱪᱷᱟ, ᱯᱟᱨᱛᱷᱚ ᱥᱚᱨᱮᱱ ᱛᱤᱠᱤᱱ ᱠᱤᱱ ᱞᱟᱹᱭ ᱠᱮᱜᱼᱟ᱾ ᱟᱹᱰᱤ ᱟᱹᱰᱤ ᱥᱟᱨᱦᱟᱣ ᱵᱤᱱ ᱠᱚᱢᱮᱱᱴ ᱠᱟᱜ ᱠᱷᱟᱹᱛᱤᱨ᱾ ᱟᱹᱰᱤ ᱟᱹᱰᱤ ᱥᱟᱨᱦᱟᱣ ᱟᱞᱮ ᱯᱟᱥᱴᱟ ᱠᱷᱚᱱ ᱦᱚᱸ᱾ ᱟᱪᱪᱷᱟ, ᱚᱱᱟ ᱪᱮᱛᱟᱱ ᱨᱮᱫᱚ ᱵᱟᱹᱲᱛᱤ ᱵᱟᱹᱞᱤᱧ ᱞᱟᱹᱭᱟ, ᱟᱹᱰᱤ ᱜᱟᱱ ᱵᱷᱤᱰᱤᱭᱳ ᱠᱚ ᱵᱮᱱᱟᱣ ᱵᱟᱲᱟ ᱦᱩᱭ ᱟᱠᱟᱱᱟ᱾ ᱱᱮᱠᱥᱴ ᱵᱷᱤᱰᱤᱭᱳ ᱥᱮᱱ ᱵᱚᱱ ᱥᱮᱱᱚᱜᱼᱟ᱾ ᱟᱨ ᱪᱮᱫ ᱠᱚ ᱠᱚᱢᱮᱱᱴ ᱥᱮᱴᱮᱨ ᱟᱠᱟᱱᱟ, ᱪᱮᱫᱟᱜ ᱥᱮ ᱛᱮᱦᱮᱧ ᱢᱟ ᱥᱚᱱᱰᱮ ᱛᱮᱞᱟ ᱠᱟᱱᱟ, ᱢᱮᱱᱫᱚ ᱠᱚᱢᱮᱱᱴ ᱯᱟᱲᱦᱟᱣ ᱨᱮᱱᱟᱜ ᱫᱤᱱ ᱠᱟᱱᱟ, ᱚᱱᱟ ᱠᱷᱟᱹᱛᱤᱨ ᱴᱟᱭᱤᱢ ᱵᱟᱝ ᱣᱮᱥᱴ ᱠᱟᱛᱮᱫ ᱵᱚᱱ ᱧᱮᱞ ᱞᱮᱜᱮ, ᱢᱤᱫᱴᱟᱝ ᱠᱚᱢᱮᱰᱤ ᱵᱷᱤᱰᱤᱭᱳ ᱵᱚᱱ ᱧᱮᱞ ᱞᱮᱜᱮ, ᱦᱮᱸ᱾ ᱪᱚᱯᱚᱡ ᱟᱨ ᱡᱟᱞ ᱠᱷᱟᱹᱛᱤᱨ ᱱᱚᱰᱮ ᱢᱤᱫᱴᱟᱝ ᱟᱲᱟᱜ ᱦᱩᱭ ᱞᱮᱱᱟ, ᱱᱚᱣᱟ ᱢᱟ ᱦᱟᱸᱜ ᱰᱚᱵᱚᱞ ᱢᱤᱱᱤᱝ ᱠᱚᱢᱮᱰᱤ ᱢᱤᱫᱴᱟᱝ ᱟᱲᱟᱜ ᱦᱩᱭ ᱞᱮᱱᱟ, ᱢᱮᱱᱠᱷᱟᱱ ᱯᱩᱭᱞᱩ ᱨᱮ ᱰᱤᱥᱠᱞᱮᱢᱟᱨ ᱦᱚᱸ ᱞᱟᱹᱭ ᱦᱩᱭ ᱞᱮᱱᱟ ᱡᱮ ᱱᱚᱣᱟ ᱫᱚ ᱮᱱᱴᱟᱨᱴᱮᱱᱢᱮᱱᱴ ᱵᱟᱠᱷᱨᱟ᱾ ᱚᱠᱟ ᱞᱮᱠᱟ ᱠᱚᱢᱮᱱᱴ ᱠᱚ ᱥᱮᱴᱮᱨ ᱟᱠᱟᱱᱟ, ᱵᱮᱥ ᱠᱚᱢᱮᱱᱴ ᱥᱮ ᱵᱟᱹᱲᱤᱡ ᱠᱚᱢᱮᱱᱴ, ᱚᱱᱟ ᱠᱚᱵᱚᱱ ᱧᱮᱞ ᱧᱚᱜ ᱞᱮᱜᱮ᱾ ᱟᱪᱪᱷᱟ, ᱦᱚᱲ ᱠᱚ ᱠᱩᱥᱤ ᱠᱟᱣᱟ ᱥᱮ ᱠᱚ ᱟᱹᱲᱤᱥ ᱠᱟᱣᱟ ᱥᱮ ᱠᱚ ᱨᱟᱹᱜᱤ ᱠᱟᱣᱟ ᱥᱮ ᱠᱚ ᱪᱤᱠᱟᱹ ᱠᱟᱣᱟ, ᱧᱮᱞ ᱜᱚᱫ ᱠᱟᱜᱼᱟ ᱠᱚ᱾ 26,000 ᱠᱚ ᱧᱮᱞ ᱠᱟᱜᱼᱟ, ᱦᱚᱞᱟ ᱟᱲᱟᱜ ᱦᱩᱭ ᱞᱮᱱᱟ᱾ ᱦᱚᱞᱟ, ᱦᱚᱞᱟ᱾ ᱟᱪᱪᱷᱟ, ᱱᱚᱰᱮ ᱦᱟᱸᱜ ᱥᱚᱱᱟᱛᱚᱱ ᱠᱤᱥᱠᱩ ᱱᱟᱭᱤᱥ ᱠᱤᱱ ᱞᱟᱹᱭ ᱠᱮᱜᱼᱟ, ᱟᱹᱰᱤ ᱟᱹᱰᱤ ᱥᱟᱨᱦᱟᱣ᱾ ᱟᱹᱰᱤ ᱟᱹᱰᱤ ᱥᱟᱨᱦᱟᱣ᱾ ᱥᱚᱢᱨᱟᱡᱽ ᱴᱩᱰᱩ, ᱟᱹᱰᱤ ᱱᱟᱯᱟᱭ ᱠᱟᱛᱷᱟ ᱠᱟᱱᱟ ᱫᱟᱫᱟ, ᱟᱹᱰᱤ ᱟᱹᱰᱤ ᱥᱟᱨᱦᱟᱣ᱾ ᱟᱹᱰᱤ ᱟᱹᱰᱤ ᱥᱟᱨᱦᱟᱣ᱾ ᱫᱤᱯᱚᱠ ᱢᱟᱱᱰᱤ, ᱱᱟᱭᱤᱥ, ᱟᱹᱰᱤ ᱟᱹᱰᱤ ᱥᱟᱨᱦᱟᱣ᱾ ᱟᱹᱰᱤ ᱟᱹᱰᱤ ᱥᱟᱨᱦᱟᱣ᱾ ᱯᱚᱢᱟᱱ ᱦᱟᱸᱥᱫᱟ, ᱟᱹᱰᱤ ᱟᱹᱰᱤ ᱥᱟᱨᱦᱟᱣ᱾ ᱟᱹᱰᱤ ᱟᱹᱰᱤ ᱥᱟᱨᱦᱟᱣ ᱱᱚᱰᱮ ᱟᱞᱮ ᱯᱟᱦᱴᱟ ᱠᱷᱚᱱ ᱦᱚᱸ᱾ ᱥᱟᱠᱨᱚ ᱢᱟᱨᱰᱤ, ᱟᱹᱰᱤ ᱵᱮᱥ ᱵᱩᱡᱷᱟᱹᱣᱮᱱ ᱛᱟᱯᱮᱭᱟ ᱡᱚᱛᱚ ᱵᱷᱤᱰᱤᱭᱳ ᱜᱮ, ᱟᱹᱰᱤ ᱟᱹᱰᱤ ᱥᱟᱨᱦᱟᱣ, ᱟᱹᱰᱤ ᱟᱹᱰᱤ ᱥᱟᱨᱦᱟᱣ᱾ ᱟᱹᱰᱤ ᱟᱹᱰᱤ ᱥᱟᱨᱦᱟᱣ᱾ ᱨᱩᱵᱤ ᱦᱮᱢᱵᱨᱚᱢ, ᱥᱟᱨᱦᱟᱣ ᱜᱮ᱾ ᱥᱟᱨᱦᱟᱣ ᱪᱟᱞᱟᱜ ᱠᱟᱱᱟ᱾ ᱵᱤᱦᱟᱨ ᱵᱟᱹᱵᱩ ᱨᱟᱢ ᱥᱚᱨᱮᱱ, ᱟᱹᱰᱤ ᱟᱹᱰᱤ ᱱᱟᱯᱟᱭ ᱠᱚᱢᱮᱰᱤ, ᱟᱹᱰᱤ ᱱᱟᱯᱟᱭ ᱠᱚᱢᱮᱰᱤ, ᱟᱹᱰᱤ ᱟᱹᱰᱤ ᱥᱟᱨᱦᱟᱣ᱾ ᱟᱹᱰᱤ ᱟᱹᱰᱤ ᱢᱚᱫᱷᱩ ᱥᱚᱨᱮᱱ, ᱟᱹᱰᱤ ᱵᱮᱥ ᱜᱮ ᱵᱩᱡᱷᱟᱹᱣᱮᱱᱟ, ᱡᱚᱦᱟᱨ ᱜᱮ, ᱟᱹᱰᱤ ᱟᱹᱰᱤ ᱥᱟᱨᱦᱟᱣ᱾ ᱡᱚᱦᱟᱨ ᱜᱮ᱾ ᱮᱢ ᱢᱩᱨᱢᱩ, ᱟᱹᱰᱤ ᱡᱳᱨᱮ ᱞᱟᱸᱫᱟ ᱠᱮᱜᱼᱟ, ᱟᱹᱰᱤ ᱡᱳᱨ ᱠᱤᱱ ᱞᱟᱸᱫᱟ ᱠᱮᱜᱼᱟ᱾ ᱢᱟᱹᱞᱤ ᱵᱟᱦᱟ, ᱫᱟᱫᱟ ᱤᱧ ᱥᱩᱴᱤᱝ ᱢᱮᱥᱮᱧ ᱯᱮ, ᱢᱟᱹᱞᱤ ᱵᱟᱦᱟ᱾ ᱢᱟᱹᱞᱤ ᱵᱟᱦᱟ᱾ ᱠᱚᱲᱟ ᱥᱮ ᱠᱩᱲᱤ ᱠᱟᱱᱟᱢ ᱵᱟᱝ ᱵᱟᱲᱟᱭ ᱞᱮᱱᱟ, ᱢᱟᱱᱮ ᱢᱟᱹᱞᱤ ᱵᱟᱦᱟ ᱚᱞ ᱟᱠᱟᱱᱟ, ᱢᱮᱱᱠᱷᱟᱱ ᱱᱚᱰᱮ ᱦᱟᱸᱜ ᱥᱩᱴᱤᱝ ᱢᱮᱥᱮᱧ ᱯᱮ᱾ ᱠᱚᱲᱟ ᱥᱮ ᱠᱩᱲᱤ ᱠᱟᱱᱟᱢ ᱵᱟᱹᱧ ᱵᱟᱲᱟᱭᱟ, ᱟᱨ ᱦᱤᱡᱩᱜ ᱢᱮ, ᱥᱩᱴᱤᱝ ᱫᱚᱞᱮ ᱢᱮᱥᱟ ᱢᱮᱭᱟ ᱱᱤᱦᱟᱹᱛᱤ, ᱜᱮᱨᱮᱱᱴᱤ 100%᱾ ᱟᱞᱮ ᱮᱨᱤᱭᱟ ᱡᱩᱫᱤᱢ ᱥᱮᱴᱮᱨᱚᱜᱼᱟ, ᱟᱞᱮ ᱴᱷᱮᱱᱮᱢ ᱥᱮᱴᱮᱨᱚᱜᱼᱟ, ᱞᱳᱠᱟᱞ ᱮᱨᱤᱭᱟ ᱠᱚᱨᱮ ᱜᱮᱞᱮ ᱥᱩᱴᱤᱝᱮᱜᱼᱟ, ᱵᱟᱡᱮᱴ ᱩᱱᱟᱹᱜ ᱵᱟᱹᱱᱩᱜᱼᱟ ᱥᱮ ᱤᱱᱴᱟᱨᱱᱮᱥᱱᱟᱞ ᱞᱮᱵᱮᱞ, ᱵᱟᱦᱨᱮ ᱥᱮᱫ ᱪᱟᱞᱟᱣ, ᱚᱱᱛᱮ ᱪᱟᱞᱟᱣ ᱵᱟᱭ ᱜᱟᱱᱚᱜᱼᱟ᱾ ᱫᱤᱱ ᱫᱷᱟᱨᱟ ᱫᱚ ᱚᱠᱟ ᱞᱮᱠᱟᱢ ᱪᱟᱞᱟᱜᱼᱟ? ᱟᱪᱪᱷᱟ, ᱟᱨᱵᱤ ᱵᱞᱚᱜᱟᱨ ᱫᱟᱫᱟ, ᱛᱷᱟᱢᱵᱱᱮᱞ ᱵᱮᱥ ᱴᱷᱤᱠ ᱫᱷᱟᱨᱟ ᱵᱮᱱᱟᱣ ᱵᱤᱱ᱾ ᱛᱷᱟᱢᱵᱱᱮᱞ ᱠᱟᱛᱷᱟ ᱠᱤᱱ ᱞᱟᱹᱭ ᱠᱮᱜᱼᱟ, ᱵᱮᱥ ᱴᱷᱤᱠ ᱫᱷᱟᱨᱟ ᱵᱮᱱᱟᱣ ᱵᱤᱱ᱾ ᱟᱹᱰᱤ ᱟᱹᱰᱤ ᱥᱟᱨᱦᱟᱣ᱾ ᱥᱚᱧᱡᱤᱵ ᱦᱟᱸᱥᱫᱟ, ᱱᱚᱰᱮ ᱠᱚᱢᱮᱰᱤ ᱫᱟᱫᱟ, ᱵᱷᱮᱨᱤ ᱱᱟᱭᱤᱥ ᱠᱚᱢᱮᱰᱤ ᱫᱟᱫᱟ, ᱟᱹᱰᱤ ᱟᱹᱰᱤ ᱥᱟᱨᱦᱟᱣ᱾ ᱟᱹᱰᱤ ᱟᱹᱰᱤ ᱥᱟᱨᱦᱟᱣ᱾ ᱱᱚᱰᱮ ᱥᱳᱢᱟᱯᱩᱨ ᱛᱮ, ᱜᱩᱰ ᱢᱚᱨᱱᱤᱝ ᱫᱤᱫᱤ, ᱱᱟᱭᱤᱥ ᱵᱷᱤᱰᱤᱭᱳ᱾ ᱥᱩᱠᱞᱟᱞ ᱦᱮᱢᱵᱨᱚᱢ, ᱵᱷᱮᱨᱤ ᱱᱟᱭᱤᱥ ᱵᱷᱤᱰᱤᱭᱳ ᱵᱟᱦᱟᱫᱩᱨ ᱫᱟ, ᱟᱹᱰᱤ ᱟᱹᱰᱤ ᱥᱟᱨᱦᱟᱣ᱾ ᱟᱹᱰᱤ ᱵᱮᱥ ᱵᱩᱡᱷᱟᱹᱣᱮᱱᱟ᱾ ᱟᱪᱪᱷᱟ, ᱱᱚᱣᱟ ᱠᱚᱢᱮᱱᱴ ᱫᱚ ᱤᱱᱠᱟᱹ ᱜᱮ᱾ ᱟᱨ ᱢᱤᱫᱴᱮᱱ ᱵᱷᱤᱰᱤᱭᱳ ᱥᱮᱱ ᱵᱚᱱ ᱥᱮᱱᱚᱜᱼᱟ᱾ ᱡᱟᱦᱳ, ᱟᱹᱰᱤ ᱵᱷᱟᱹᱜᱤ ᱜᱮᱠᱚ ᱠᱚᱢᱮᱱᱴ ᱠᱟᱜᱼᱟ, ᱵᱮᱥ ᱜᱮᱠᱚ ᱠᱚᱢᱮᱱᱴ ᱠᱟᱜᱼᱟ᱾ ᱟᱪᱪᱷᱟ, ᱛᱮᱦᱮᱧ ᱥᱮᱛᱟᱜ ᱢᱤᱫᱴᱟᱝ ᱵᱷᱤᱰᱤᱭᱳ ᱟᱲᱟᱜ ᱦᱩᱭ ᱞᱮᱱᱟ᱾ ᱥᱮᱛᱟᱜ ᱢᱤᱫᱴᱟᱝ ᱵᱷᱤᱰᱤᱭᱳ ᱟᱲᱟᱜ ᱞᱮᱱᱟ, ᱪᱮᱫ ᱴᱟᱭᱴᱮᱞ ᱛᱟᱦᱮᱸ ᱠᱟᱱᱟ? ᱢᱟᱱᱮ, ᱟᱢ ᱫᱚᱢ ᱜᱤᱫᱽᱨᱟᱹ ᱮᱸᱜᱟᱛ ᱮᱱᱟ ᱥᱮ ᱚᱠᱟ ᱞᱮᱠᱟ? ᱱᱩᱭ ᱯᱮ ᱧᱮᱞ ᱫᱟᱲᱮᱭᱟᱭ ᱠᱟᱱ ᱛᱟᱵᱚᱱᱟ, ᱵᱤᱴᱤ ᱤᱠᱲᱩᱢ ᱤᱠᱲᱩᱢ ᱛᱮ ᱦᱮᱡ ᱮᱱᱛᱮ ᱚᱠᱟ ᱞᱮᱠᱟᱭ ᱠᱚᱭᱚᱜ ᱠᱟᱜᱼᱟᱭ ᱯᱩᱥᱤ ᱞᱮᱠᱟ᱾ ᱟᱫᱚ ᱯᱩᱨᱟᱹ ᱠᱮᱢᱨᱟ ᱥᱩᱨ ᱨᱮᱢ ᱪᱟᱞᱟᱣ ᱩᱛᱟᱹᱨ ᱮᱱᱟ᱾ ᱦᱮᱸ? ᱱᱚᱛᱮ ᱧᱚᱜ ᱦᱤᱡᱩᱜ ᱢᱮ᱾ ᱟᱹᱞᱤᱧ ᱵᱟᱠᱚ ᱧᱮᱞ ᱧᱟᱢᱮᱫ ᱞᱤᱧᱟ᱾ ᱟᱢ ᱜᱮᱢ ᱮᱥᱮᱫ ᱠᱮᱫ ᱛᱟᱵᱚᱱ᱾ ᱪᱮᱫ ᱞᱤᱧ ᱯᱟᱲᱦᱟᱣᱟ ᱟᱫᱚ ᱠᱚᱢᱮᱱᱴ ᱫᱚ? ᱱᱚᱰᱮ, ᱱᱚᱰᱮ, ᱱᱚᱰᱮ᱾ ᱟᱢ ᱜᱮᱢ ᱮᱥᱮᱫ ᱪᱟᱵᱟ ᱠᱮᱫ ᱫᱚ᱾ ᱥᱟᱱᱟᱢ ᱠᱚ ᱡᱚᱦᱟᱨ᱾ ᱡᱚᱦᱟᱨ᱾ ᱡᱳᱨ ᱡᱳᱨ ᱞᱟᱹᱭ ᱢᱮ᱾ ᱥᱟᱱᱟᱢ ᱠᱚ, ᱥᱟᱱᱟᱢ ᱠᱚ ᱞᱟᱹᱭ ᱢᱮ᱾ ᱦᱟᱱᱛᱮ ᱠᱚᱭᱚᱜ ᱠᱟᱛᱮ, ᱦᱟᱱᱛᱮ ᱠᱚᱭᱚᱜ ᱠᱟᱛᱮ᱾ ᱥᱟᱱᱟᱢ ᱠᱚ ᱡᱚᱦᱟᱨ᱾ ᱡᱚᱦᱟᱨ᱾ ᱚᱱᱠᱟ ᱞᱟᱹᱭ ᱢᱮ᱾ ᱦᱟᱸᱰᱮ ᱩᱭᱩᱝ ᱢᱮ, ᱦᱟᱸᱰᱮ, ᱱᱚᱛᱮ ᱨᱮᱫᱚ ᱵᱟᱝ᱾ ᱵᱟᱝ ᱪᱟᱹᱞᱩᱜ ᱠᱟᱱᱟ ᱯᱟᱨᱟ᱾ ᱚᱱᱛᱮ ᱫᱚ ᱵᱟᱝ ᱪᱟᱹᱞᱩᱜᱼᱟ, ᱱᱮᱴᱣᱟᱨᱠ ᱜᱮ ᱵᱟᱭ ᱧᱟᱢᱟ᱾ ᱛᱚ ᱱᱮᱠᱥᱴ ᱠᱚᱢᱮᱱᱴ ᱦᱟᱸᱜ ᱥᱮᱴᱮᱨ ᱟᱠᱟᱱᱟ᱾ ᱱᱚᱰᱮ ᱵᱚᱱ ᱧᱮᱞ ᱞᱮᱜᱮ, ᱱᱚᱣᱟ ᱛᱮᱦᱮᱧ ᱡᱟᱦᱟᱸ ᱵᱷᱤᱰᱤᱭᱳ ᱟᱲᱟᱜ ᱦᱩᱭ ᱞᱮᱱᱟ, ᱚᱱᱟ ᱞᱟᱛᱟᱨ ᱨᱮ ᱪᱮᱫ ᱠᱚ ᱥᱮᱴᱮᱨ ᱟᱠᱟᱱᱟ᱾ ᱵᱤᱨᱟᱹ ᱴᱩᱰᱩ ᱚᱯᱷᱤᱥᱤᱭᱟᱞ, ᱱᱟᱭᱤᱥ ᱵᱷᱤᱰᱤᱭᱳ ᱠᱚᱢᱮᱰᱤ, ᱟᱹᱰᱤ ᱟᱹᱰᱤ ᱥᱟᱨᱦᱟᱣ᱾ ᱟᱹᱰᱤ ᱟᱹᱰᱤ ᱥᱟᱨᱦᱟᱣ ᱟᱞᱮ ᱯᱟᱦᱴᱟ ᱠᱷᱚᱱ ᱦᱚᱸ᱾ ᱵᱷᱟᱰᱟ ᱢᱩᱨᱢᱩ ᱱᱚᱰᱮ ᱦᱟᱸᱜ ᱠᱤᱱ ᱞᱟᱹᱭ ᱠᱮᱫᱟ, ᱮᱠ ᱱᱚᱢᱵᱚᱨ ᱠᱚᱢᱮᱰᱤ ᱵᱷᱤᱰᱤᱭᱳ᱾ ᱟᱹᱰᱤ ᱟᱹᱰᱤ ᱥᱟᱨᱦᱟᱣ᱾ ᱟᱹᱰᱤ ᱟᱹᱰᱤ ᱥᱟᱨᱦᱟᱣ᱾ ᱵᱷᱟᱫᱚ ᱢᱩᱨᱢᱩ, ᱵᱷᱟᱫᱚ ᱢᱩᱨᱢᱩ᱾ ᱟᱪᱪᱷᱟ, ᱛᱟᱨᱯᱚᱨᱮ ᱫᱩᱨᱜᱟᱹ ᱥᱚᱨᱮᱱ ᱮᱱᱴᱟᱨᱴᱮᱱᱢᱮᱱᱴ, ᱱᱟᱭᱤᱥ, ᱱᱟᱭᱤᱥ᱾ ᱱᱚᱰᱮ ᱡᱚᱜᱚᱱᱱᱟᱛᱷ ᱢᱩᱨᱢᱩ, ᱥᱩᱯᱟᱨ ᱠᱚᱢᱮᱰᱤ, ᱥᱩᱯᱟᱨ ᱠᱚᱢᱮᱰᱤ᱾ ᱛᱟᱨᱯᱚᱨᱮ ᱱᱚᱰᱮ ᱦᱟᱸᱜ ᱨᱟᱢᱡᱤᱛ ᱦᱮᱢᱵᱨᱚᱢ, ᱟᱹᱰᱤ ᱱᱟᱯᱟᱭ ᱠᱚᱢᱮᱰᱤ᱾ ᱵᱤᱴᱤ, ᱟᱹᱰᱤ ᱠᱚ ᱠᱩᱥᱤ ᱠᱟᱣᱜᱼᱟ᱾ ᱥᱟᱨᱦᱟᱣ ᱞᱮᱭᱟ ᱠᱚ᱾ ᱥᱟᱨᱦᱟᱣ ᱞᱮᱭᱟ ᱠᱚ᱾ ᱟᱹᱰᱤ ᱟᱹᱰᱤ ᱥᱟᱨᱦᱟᱣ ᱞᱟᱹᱭ ᱢᱮ᱾ ᱚᱱᱟ ᱵᱤᱡᱚᱭ ᱴᱩᱰᱩ, ᱡᱚᱵᱚᱨᱫᱚᱥᱛ ᱠᱚᱢᱮᱰᱤ, ᱟᱹᱰᱤ ᱟᱹᱰᱤ ᱥᱟᱨᱦᱟᱣ᱾ ᱟᱹᱰᱤ ᱟᱹᱰᱤ ᱥᱟᱨᱦᱟᱣ᱾ ᱥᱟᱠᱨᱚ ᱢᱟᱱᱰᱤ, ᱟᱹᱰᱤ ᱢᱚᱡᱟ ᱵᱩᱡᱷᱟᱹᱣᱮᱱᱟ ᱱᱚᱣᱟ ᱵᱷᱤᱰᱤᱭᱳ, ᱟᱹᱰᱤ ᱟᱹᱰᱤ ᱥᱟᱨᱦᱟᱣ᱾ ᱟᱨ ᱡᱮ ᱵᱟᱥᱠᱮ ᱵᱞᱚᱜᱥ, ᱱᱟᱯᱟᱭ ᱠᱚᱢᱮᱰᱤ᱾ ᱚᱡᱤᱛ ᱦᱮᱢᱵᱨᱚᱢ, ᱟᱹᱰᱤ ᱟᱹᱰᱤ ᱥᱟᱨᱦᱟᱣ᱾ ᱱᱚᱰᱮ ᱦᱟᱸᱜ ᱠᱤᱱ ᱚᱞ ᱠᱮᱜᱼᱟ, ᱥᱩᱢᱚᱱᱛᱚ ᱦᱮᱢᱵᱨᱚᱢ, ᱱᱟᱭᱤᱥ ᱠᱚᱢᱮᱰᱤ ᱵᱷᱤᱰᱤᱭᱳ, ᱟᱹᱰᱤ ᱟᱹᱰᱤ ᱥᱟᱨᱦᱟᱣ᱾ ᱥᱟᱨᱦᱟᱣ ᱟᱞᱮ ᱯᱟᱦᱴᱟ ᱠᱷᱚᱱ ᱦᱚᱸ᱾ ᱫᱩᱨᱮᱞᱟᱞ ᱦᱟᱸᱥᱫᱟ, ᱟᱹᱰᱤ ᱥᱩᱯᱟᱨ ᱠᱚᱢᱮᱰᱤ ᱵᱷᱤᱰᱤᱭᱳ ᱫᱟᱫᱟ᱾ ᱮᱢ ᱢᱩᱨᱢᱩ, ᱢᱮᱨᱚᱢ ᱞᱮᱠᱟ ᱯᱟᱹᱜᱩᱨ ᱦᱚᱲ, ᱵᱤᱴᱤ ᱫᱚ ᱦᱮᱢᱮ ᱵᱤᱱ, ᱩᱱᱟᱹᱝ ᱥᱟᱺᱜᱤᱧ ᱵᱤᱱ ᱛᱟᱲᱟᱢ ᱦᱚᱪᱚᱭᱮ ᱠᱟᱱ ᱫᱚ᱾ ᱟᱫᱚ ᱩᱱᱤ ᱢᱟ ᱥᱚᱯᱷᱚᱞᱮ ᱡᱚᱢ ᱵᱟᱠᱷᱨᱟ ᱢᱮᱨᱚᱢ ᱞᱮᱠᱟᱭ ᱯᱟᱹᱜᱩᱨ ᱠᱷᱟᱹᱛᱤᱨ ᱮ ᱪᱟᱞᱟᱣᱮᱱᱟᱭ, ᱟᱨ ᱮᱸᱜᱟᱛ ᱛᱮᱫ ᱢᱟ ᱩᱱᱤ ᱢᱟ ᱪᱤᱰᱨᱟᱹ᱾ ᱪᱤᱰᱨᱟᱹ᱾ ᱩᱱᱤ ᱢᱟ ᱠᱷᱟᱹᱞᱤ ᱡᱟᱦᱟᱸ ᱨᱮᱜᱮ ᱪᱤᱰᱨᱟᱭ᱾ ᱟᱫᱚ ᱵᱤᱴᱤᱭᱟᱜ ᱠᱟᱛᱷᱟ ᱚᱠᱚᱭ ᱩᱭᱦᱟᱹᱨᱟ, ᱥᱮ ᱵᱟᱝᱟ ᱵᱤᱴᱤ? ᱚᱱᱟ ᱦᱩᱭᱱᱟ ᱠᱟᱛᱷᱟ, ᱚᱱᱟ ᱠᱷᱟᱹᱛᱤᱨ ᱱᱩᱠᱤᱱ ᱫᱚᱠᱤᱱ ᱛᱟᱲᱟᱢ ᱦᱚᱪᱚ ᱠᱮᱫᱮᱭᱟ᱾ ᱦᱩᱭᱱᱟ᱾ ᱟᱪᱪᱷᱟ, ᱟᱹᱰᱤ ᱟᱹᱰᱤ ᱥᱟᱨᱦᱟᱣ᱾ ᱴᱩᱰᱩ ᱠᱚᱲᱟ, ᱱᱚᱰᱮ ᱠᱤᱱ ᱞᱟᱹᱭ ᱠᱮᱜᱼᱟ, ᱵᱷᱮᱨᱤ ᱯᱷᱚᱱᱤ ᱵᱷᱤᱰᱤᱭᱳ᱾ ᱟᱪᱪᱷᱟ᱾ ᱟᱹᱰᱤ ᱟᱹᱰᱤ ᱥᱟᱨᱦᱟᱣ᱾ ᱥᱤᱵᱞᱟᱞ ᱦᱮᱢᱵᱨᱚᱢ, ᱥᱤᱵᱞᱟᱞ ᱦᱮᱢᱵᱨᱚᱢ, ᱡᱟᱢᱛᱚᱨᱟ, ᱡᱷᱟᱲᱠᱷᱚᱸᱰ, ᱟᱹᱛᱩ ᱵᱚᱨᱥᱟ ᱠᱩᱸᱰᱮ, ᱵᱟᱦᱟᱫᱩᱨ ᱫᱟ᱾ ᱟᱞᱮ ᱥᱟᱶ ᱫᱚ ᱛᱮᱦᱮᱧ ᱠᱷᱟᱱᱴᱟᱲ ᱵᱤᱞᱤ ᱡᱚᱢ ᱦᱩᱭᱩᱜ ᱠᱟᱱᱟ᱾ ᱦᱚᱸ, ᱟᱹᱰᱤ ᱠᱟᱡᱟᱠ ᱢᱟᱱᱟᱣ ᱦᱩᱭᱩᱜ ᱠᱟᱱᱟ᱾ ᱟᱢ ᱵᱟᱛᱮ ᱟᱯᱮ ᱫᱚ ᱢᱟᱱᱟᱣ ᱦᱩᱭᱱᱟ ᱥᱮ ᱵᱟᱝ ᱫᱟᱫᱟ? ᱟᱪᱪᱷᱟ, ᱟᱪᱪᱷᱟ᱾ ᱟᱞᱮ ᱥᱮᱱ ᱫᱚ ᱠᱟᱱᱴᱷᱟᱲ ᱵᱤᱞᱤ ᱠᱚᱫᱚ ᱞᱮ ᱡᱚᱢ ᱠᱮᱜᱼᱟ᱾ ᱢᱟᱱᱮ ᱪᱟᱵᱟᱭᱮᱱᱟ, ᱦᱟᱺᱰᱤ ᱠᱚ ᱪᱟᱵᱟᱭᱮᱱᱟ, ᱮᱠᱮᱱ ᱥᱤᱴᱷᱟᱹ ᱢᱮᱨᱟ ᱪᱟᱵᱟᱭᱮᱱᱟ, ᱢᱟᱱᱮ ᱴᱩᱠᱩᱡ ᱠᱚ ᱯᱷᱟᱸᱠᱟ᱾ ᱢᱚᱫᱷᱩ ᱥᱚᱨᱮᱱ, ᱵᱟᱦᱟᱫᱩᱨ ᱵᱟᱹᱵᱩ, ᱥᱴᱟᱨᱴᱤᱝ ᱫᱚ ᱳᱵᱷᱟᱨ ᱮᱠᱴᱤᱝ ᱦᱩᱭ ᱞᱮᱱᱟ ᱟᱨ ᱵᱟᱫ ᱵᱟᱹᱠᱤ ᱠᱚᱫᱚ ᱵᱮᱥ ᱜᱮ ᱵᱩᱡᱷᱟᱹᱣᱮᱱᱟ᱾ ᱜᱩᱰ ᱥᱴᱳᱨᱤ, ᱱᱚᱰᱮ ᱠᱤᱱ ᱚᱞ ᱠᱟᱜᱼᱟ, ᱜᱩᱰ ᱥᱴᱳᱨᱤ, ᱡᱚᱦᱟᱨ, ᱢᱚᱫᱷᱩ ᱥᱚᱨᱮᱱ, ᱠᱷᱚᱲᱚᱜᱽᱯᱩᱨ ᱠᱷᱚᱱ ᱠᱤᱱ ᱞᱟᱹᱭ ᱠᱮᱜᱼᱟ᱾ ᱦᱳᱭ, ᱚᱱᱟ ᱫᱚ ᱳᱵᱷᱟᱨ ᱮᱠᱴᱤᱝ ᱜᱮ ᱠᱚᱨᱟᱣ ᱦᱩᱭ ᱞᱮᱱᱟ, ᱵᱟᱰᱟᱭ ᱟᱛᱮᱫ ᱜᱮ ᱠᱟᱹᱴᱤᱡ ᱳᱵᱷᱟᱨ ᱮᱠᱴᱤᱝ ᱦᱩᱭ ᱞᱮᱱᱟ᱾ ᱚᱱᱟ ᱯᱩᱭᱞᱩ ᱥᱤᱱ ᱡᱟᱦᱟᱸ ᱞᱮᱠᱟ ᱪᱟᱞᱟᱣᱮᱱᱟ, ᱴᱟᱴᱠᱟ ᱜᱮ ᱠᱟᱹᱴᱤᱡ, ᱚᱱᱟ ᱫᱚ ᱳᱵᱷᱟᱨ ᱮᱠᱴᱤᱝ ᱜᱮ ᱛᱟᱦᱮᱸ ᱠᱟᱱᱟ, ᱡᱟᱛᱨᱟ ᱯᱮᱴᱮᱱ ᱛᱮ, ᱡᱟᱛᱨᱟ ᱥᱴᱟᱭᱤᱞ ᱛᱮ᱾ ᱟᱪᱪᱷᱟ, ᱟᱹᱰᱤ ᱟᱹᱰᱤ ᱥᱟᱨᱦᱟᱣ ᱠᱚᱢᱮᱱᱴ ᱵᱟᱠᱷᱨᱟ᱾ ᱵᱤᱨᱟᱴ ᱴᱩᱰᱩ, very nice, nice video comedy. ᱟᱹᱰᱤ ᱟᱹᱰᱤ ᱥᱟᱨᱦᱟᱣ ᱥᱟᱱᱟᱢ ᱠᱚᱜᱮ, ᱟᱹᱰᱤ ᱠᱩᱥᱤ ᱵᱩᱡᱷᱟᱹᱣᱮᱱᱟ ᱡᱟᱦᱩ ᱟᱯᱮ ᱠᱚᱣᱟᱜ ᱠᱚᱢᱮᱱᱴ ᱟᱸᱡᱚᱢ ᱛᱮ᱾ ᱟᱨ ᱢᱤᱫᱴᱟᱝ ᱜᱟᱱ ᱱᱚᱰᱮ ᱵᱚᱱ ᱧᱮᱞ ᱧᱚᱜ ᱞᱮᱜᱮ, ᱪᱮᱫ ᱵᱚᱱ ᱧᱮᱞᱟ, ᱪᱮᱫ ᱵᱚᱱ ᱧᱮᱞᱟ ᱱᱚᱰᱮ ᱦᱟᱸᱜ, ᱢᱤᱫᱴᱟᱝ ᱟᱨ ᱚᱱᱠᱟ ᱱᱚᱣᱟ ᱥᱚᱯᱛᱟᱦᱚ ᱨᱮ ᱱᱚᱜᱼᱚ ᱱᱚᱣᱟ ᱢᱤᱫᱴᱟᱝ ᱫᱩᱞᱟᱹᱲ ᱨᱮ ᱫᱷᱳᱠᱟ, ᱱᱚᱜᱼᱚ ᱱᱚᱣᱟ ᱢᱤᱫᱴᱟᱝ ᱟᱲᱟᱜ ᱦᱩᱭ ᱞᱮᱱᱟ ᱥᱮ? ᱫᱩᱞᱟᱹᱲ ᱨᱮ ᱫᱷᱳᱠᱟ, ᱱᱚᱜᱼᱚ ᱱᱚᱣᱟ ᱠᱟᱹᱴᱤᱡ ᱵᱚᱱ ᱧᱮᱞ ᱧᱚᱜ ᱞᱮᱜᱮ᱾ ᱱᱚᱣᱟ ᱞᱟᱛᱟᱨ ᱨᱮ ᱪᱮᱫ ᱠᱚ ᱠᱚᱢᱮᱱᱴ ᱥᱮᱴᱮᱨ ᱟᱠᱟᱱᱟ᱾ ᱟᱪᱪᱷᱟ, ᱫᱩᱞᱟᱹᱲ ᱨᱮ ᱫᱷᱳᱠᱟ, ᱱᱚᱣᱟ ᱨᱮ 20ᱴᱤ ᱠᱚᱢᱮᱱᱴ ᱦᱟᱸᱜ ᱥᱮᱴᱮᱨ ᱟᱠᱟᱱᱟ᱾ ᱵᱤᱴᱤ, ᱠᱩᱥᱤ ᱛᱚ? ᱟᱢᱟᱜ ᱠᱚ ᱠᱩᱥᱤ ᱠᱟᱣᱟ? ᱟᱪᱪᱷᱟ᱾ ᱟᱫᱚ ᱨᱚᱲ ᱢᱮ ᱦᱟᱸᱜ᱾ ᱫᱩᱨᱜᱟᱹ ᱥᱚᱨᱮᱱ ᱮᱱᱴᱟᱨᱴᱮᱱᱢᱮᱱᱴ, ᱱᱟᱭᱤᱥ ᱥᱤᱠᱷᱱᱟᱹᱛ, ᱟᱹᱰᱤ ᱟᱹᱰᱤ ᱥᱟᱨᱦᱟᱣ᱾ ᱟᱹᱰᱤ ᱟᱹᱰᱤ ᱥᱟᱨᱦᱟᱣ᱾ ᱞᱚᱠᱷᱢᱚᱬ ᱢᱩᱨᱢᱩ, ᱥᱟᱹᱨᱤᱜᱮ ᱫᱟᱫᱟ, ᱟᱯᱮᱭᱟᱜ ᱠᱚᱢᱮᱰᱤ ᱵᱷᱤᱰᱤᱭᱳ ᱧᱮᱞᱛᱮ ᱟᱹᱰᱤ ᱜᱟᱱ ᱵᱮᱥ ᱠᱟᱛᱷᱟ ᱞᱮ ᱪᱮᱫᱚᱜ ᱠᱟᱱᱟ᱾ ᱟᱹᱰᱤ ᱟᱹᱰᱤ ᱥᱟᱨᱦᱟᱣ, ᱟᱹᱰᱤ ᱟᱹᱰᱤ ᱥᱟᱨᱦᱟᱣ᱾ ᱱᱚᱜᱼᱚ ᱪᱮᱫᱚᱜ ᱠᱟᱛᱷᱟ ᱯᱮ ᱞᱟᱹᱭ ᱠᱮᱫ, ᱟᱹᱰᱤ ᱠᱩᱥᱤ ᱵᱩᱡᱷᱟᱹᱣᱮᱱᱟ ᱱᱚᱣᱟ ᱜᱮ᱾ ᱟᱨ ᱡᱟᱦᱳ ᱠᱚᱢ ᱵᱮᱥᱤ ᱨᱮᱦᱚᱸ ᱯᱮ ᱠᱟᱹᱴᱤᱡ ᱯᱮ ᱵᱩᱡᱷᱟᱹᱣ ᱫᱟᱲᱮᱭᱟᱜ ᱠᱟᱱᱟ ᱥᱴᱳᱨᱤ ᱯᱟᱹᱪᱷᱞᱟᱹ ᱨᱮ ᱪᱮᱫ ᱠᱟᱱᱟ ᱢᱚᱨᱟᱞ᱾ ᱟᱹᱰᱤ ᱨᱟᱹᱥᱠᱟᱹ ᱵᱩᱡᱷᱟᱹᱣᱮᱱᱟ᱾ ᱢᱩᱨᱢᱩ ᱱᱚᱰᱮ ᱠᱤᱱ ᱞᱟᱹᱭ ᱠᱮᱜᱼᱟ, ᱟᱹᱰᱤ ᱱᱟᱯᱟᱭ ᱫᱤᱱ ᱨᱮ ᱴᱩ ᱧᱮᱞᱮᱭᱟ᱾ ᱟᱹᱰᱤ ᱟᱹᱰᱤ ᱥᱟᱨᱦᱟᱣ᱾ ᱟᱪᱪᱷᱟ, ᱞᱟᱸᱫᱟ ᱦᱟᱹᱴᱤᱧ ᱚᱯᱷᱤᱥᱤᱭᱟᱞ, ᱟᱹᱰᱤ ᱮᱴᱟᱜ ᱜᱮ ᱵᱟᱫᱽᱨᱮ, ᱟᱹᱰᱤ ᱟᱹᱰᱤ ᱥᱟᱨᱦᱟᱣ᱾ ᱡᱚᱥᱩ ᱢᱟᱨᱰᱤ, so sweet, super comedy, best, ᱟᱹᱰᱤ ᱟᱹᱰᱤ ᱥᱟᱨᱦᱟᱣ᱾ ᱟᱹᱰᱤ ᱟᱹᱰᱤ ᱥᱟᱨᱦᱟᱣ ᱟᱞᱮ ᱯᱟᱥᱴᱟ ᱢᱚᱱᱳᱡᱽ ᱥᱤᱝ, ᱱᱟᱭᱤᱥ ᱵᱷᱤᱰᱤᱭᱳ ᱫᱟᱫᱟ, ᱟᱹᱰᱤ ᱟᱹᱰᱤ ᱥᱟᱨᱦᱟᱣ᱾ ᱨᱟᱢ ᱢᱩᱨᱢᱩ, ᱱᱟᱭᱤᱥ ᱵᱷᱤᱰᱤᱭᱳ, ᱵᱮᱥᱴ ᱫᱟ᱾ ᱟᱹᱰᱤ ᱟᱹᱰᱤ ᱥᱟᱨᱦᱟᱣ᱾ ᱟᱨ ᱡᱮ ᱵᱟᱥᱠᱮ, ᱱᱟᱯᱟᱭ comedy video. Indramani, I love you, I love you Rano, I love you Rano. ᱤᱧ ᱦᱳᱭ, ᱦᱳᱭ, ᱞᱟᱵᱷ you two ᱜᱚᱫ ᱠᱟᱜ ᱢᱮ᱾ I love you too. ᱟᱹᱰᱤ ᱟᱹᱰᱤ ᱥᱟᱨᱦᱟᱣ᱾ ᱤᱱᱫᱨᱚᱢᱚᱬᱤ, ᱦᱮᱸ, ᱟᱹᱰᱤ ᱟᱹᱰᱤ ᱥᱟᱨᱦᱟᱣ᱾ ᱮᱢ ᱢᱩᱨᱢᱩ, ᱥᱤᱠᱷᱱᱟᱹᱛ ᱵᱷᱤᱰᱤᱭᱳ ᱵᱷᱮᱨᱤ ᱱᱟᱭᱤᱥ᱾ ᱦᱟᱯᱮ, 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 ᱦᱟᱸᱰᱮ ᱵᱟᱵᱚᱱ ᱧᱮᱞᱚᱜ ᱫᱚ, ᱱᱚᱰᱮ ᱵᱟᱵᱚᱱ ᱧᱮᱞᱚᱜᱼᱟ᱾ ᱡᱩᱫᱤ ᱟᱢᱮᱢ ᱦᱟᱱᱛᱮ ᱱᱟᱛᱮᱢ ᱛᱟᱵᱮᱨ ᱵᱟᱲᱟᱜᱼᱟ ᱥᱮ, ᱟᱹᱞᱤᱧ ᱵᱟᱹᱞᱤᱧ ᱧᱮᱞᱚᱜᱼᱟ᱾ ᱚᱸᱰᱮ ᱫᱩᱲᱩᱵ ᱠᱟᱜ ᱟᱨ ᱠᱟᱹᱴᱤᱡ ᱛᱟᱞᱟᱝ ᱱᱚᱜᱼᱚᱭ ᱵᱚᱱ ᱪᱟᱵᱟ ᱠᱮᱜᱼᱟ᱾ ᱪᱟᱵᱟ ᱠᱮᱫ ᱵᱚᱱ᱾ ᱥᱤᱠᱷᱱᱟᱹᱛ ᱵᱷᱤᱰᱤᱭᱳ᱾ ᱮᱱᱡᱚᱭ, ᱟᱹᱰᱤ ᱵᱮᱥ ᱵᱷᱤᱰᱤᱭᱳ, ᱮᱱᱡᱚᱭᱢᱮᱱᱴ, ᱟᱹᱰᱤ ᱵᱮᱥ ᱵᱷᱤᱰᱤᱭᱳ᱾ ᱟᱯᱮ ᱦᱟᱱᱮᱢ ᱮᱥᱮᱫ ᱪᱟᱵᱟ ᱠᱮᱫ ᱫᱚ, ᱢᱟᱢᱟ, ᱟᱢ ᱮᱠᱞᱟ ᱛᱮᱜᱮ᱾ ᱟᱨ ᱨᱟᱡᱮᱥ ᱢᱟᱹᱡᱷᱤ, ᱱᱚᱣᱟ ᱫᱚ ᱱᱮᱛᱟᱨ ᱠᱚᱲᱟ ᱠᱩᱲᱤ ᱞᱟᱹᱜᱤᱫ ᱢᱮᱥᱮᱡᱽ ᱟᱹᱰᱤ ᱱᱟᱯᱟᱭ᱾ ᱦᱟᱯᱮ, ᱚᱠᱟ ᱦᱟᱯᱮ, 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 ᱦᱩ, ᱦᱩ, ᱱᱚᱜᱼᱚᱭ᱾ ᱮᱭ, ᱮᱭ, ᱴᱷᱩᱠᱚᱢ ᱥᱮ? ᱴᱷᱩᱠᱚᱢ ᱦᱟᱱᱛᱮ, ᱦᱟᱱᱛᱮ ᱴᱷᱩᱠᱚᱢ᱾ ᱚᱸᱰᱮ ᱫᱮᱠᱷᱟᱣ ᱠᱚ᱾ ᱮᱭ, ᱟᱡ ᱜᱮ ᱨᱤᱯᱤ ᱡᱟᱹᱯᱤᱫ ᱴᱷᱩᱠ ᱮ᱾ ᱨᱟᱡᱮᱥ ᱢᱟᱹᱡᱷᱤ ᱦᱚᱸ ᱪᱟᱵᱟᱭᱮᱱᱟ᱾ ᱤᱱᱫᱨᱚᱢᱚᱬᱤ, ᱜᱩᱰ ᱢᱚᱨᱱᱤᱝ ᱵᱮᱵᱤ, ᱟᱹᱰᱤ ᱟᱹᱰᱤ ᱥᱟᱨᱦᱟᱣ᱾ ᱟᱹᱰᱤ ᱟᱹᱰᱤ ᱥᱟᱨᱦᱟᱣ᱾ ᱞᱚᱠᱷᱢᱚᱬ ᱢᱩᱨᱢᱩ, ᱟᱹᱰᱤ ᱱᱟᱯᱟᱭ ᱠᱚᱱᱴᱮᱱᱴ ᱟᱵᱚ ᱠᱚ ᱵᱩᱡᱷᱟᱹᱣ ᱵᱟᱠᱷᱨᱟ ᱟᱹᱰᱤ ᱟᱹᱰᱤ ᱥᱟᱨᱦᱟᱣ ᱫᱟᱫᱟ᱾ ᱟᱨ ᱡᱚᱛᱚ ᱦᱚᱲ ᱴᱷᱮᱱ ᱞᱤᱧ ᱱᱮᱦᱚᱨᱚᱜ ᱠᱟᱱᱟ, ᱡᱚᱛᱚ ᱜᱮ ᱵᱚᱱ ᱵᱩᱡᱷᱟᱹᱜ ᱟᱵᱚᱱ ᱢᱮᱱᱛᱮ ᱤᱧᱟᱹᱜ ᱱᱮᱦᱚᱨ᱾ ᱟᱹᱰᱤ ᱱᱟᱯᱟᱭ, ᱟᱹᱰᱤ ᱟᱹᱰᱤ ᱥᱟᱨᱦᱟᱣ᱾ ᱦᱟᱹᱱᱤ ᱴᱷᱩᱠ ᱠᱤᱫᱤᱧᱟᱭ᱾ ᱱᱟᱨᱥᱤᱝ ᱦᱟᱸᱥᱫᱟ, ᱫᱟᱫᱟ ᱟᱹᱰᱤ ᱪᱚᱨᱚᱠ ᱦᱤᱨᱳᱭᱤᱱ ᱚᱠᱟᱨᱮᱱ ᱠᱟᱱᱟᱭ? ᱨᱟᱭᱵᱟᱨᱟᱹᱧ ᱢᱮᱥᱮ, ᱵᱟᱝᱠᱷᱟᱱ ᱵᱮᱝᱜᱟᱞᱳᱨ ᱠᱟᱹᱢᱤ ᱠᱚᱲᱟ᱾ ᱤᱧ ᱜᱮ ᱵᱮᱝᱜᱟᱞᱳᱨ ᱠᱟᱹᱢᱤ ᱠᱚᱲᱟ᱾ ᱟᱡ ᱵᱮᱝᱜᱟᱞᱳᱨ ᱠᱟᱹᱢᱤ ᱠᱚᱲᱟ ᱠᱤᱱ ᱠᱚᱢᱮᱱᱴ ᱠᱟᱜᱼᱟ, ᱨᱟᱭᱵᱟᱨᱟᱹᱧ ᱢᱮᱥᱮ, ᱟᱹᱰᱤ ᱱᱟᱯᱟᱭ ᱦᱤᱨᱳᱭᱤᱱ᱾ ᱟᱫᱚ ᱟᱞᱮ ᱢᱟ ᱨᱟᱭᱵᱟᱨ ᱠᱟᱹᱢᱤ ᱠᱚᱢᱟ ᱵᱟᱞᱮ ᱠᱚᱨᱟᱣᱮᱫᱼᱟ, ᱵᱟᱥᱮ? ᱟᱫᱚ ᱟᱞᱮ ᱡᱟᱦᱟᱸ ᱞᱮ ᱧᱟᱢᱮᱫ ᱟᱞᱮ ᱡᱟᱦᱟᱸ ᱞᱮ ᱧᱟᱢᱮᱫ ᱠᱚᱣᱟᱞᱮ ᱥᱩᱴᱤᱝ ᱵᱟᱠᱷᱨᱟ, ᱟᱨ ᱟᱯᱮ ᱜᱮ ᱡᱩᱫᱤ ᱯᱮ ᱵᱟᱹᱦᱩ ᱯᱮ ᱯᱟᱱᱛᱮ ᱠᱚ ᱠᱷᱟᱱ ᱫᱚ ᱯᱟᱱᱛᱮ ᱠᱚ ᱛᱟᱵᱚᱱ ᱯᱮ᱾ ᱟᱨ ᱚᱱᱟ ᱜᱷᱟᱸᱜᱟ ᱨᱮ ᱵᱟᱝ ᱵᱚᱞᱚ ᱥᱟᱱᱟᱭᱮᱫ ᱞᱮᱭᱟ, ᱚᱱᱟ ᱨᱟᱭᱵᱟᱨ, ᱚᱱᱟ ᱛᱟᱞᱟ ᱢᱤᱰᱤᱭᱮᱴᱚᱨ ᱠᱟᱹᱢᱤ ᱫᱚ ᱵᱮᱲᱮ ᱰᱮᱧᱡᱟᱨ ᱠᱟᱹᱢᱤ᱾ ᱟᱹᱰᱤ ᱰᱮᱧᱡᱟᱨ᱾ ᱦᱟᱸᱰᱮ ᱟᱜᱟᱢ ᱵᱤᱫᱟᱹᱞ ᱩᱱᱤ ᱠᱩᱲᱤ ᱠᱚ ᱫᱟᱞᱮᱭᱟ, ᱦᱟᱸᱰᱮ ᱟᱢᱮ ᱥᱟᱵ ᱢᱮᱭᱟ᱾ ᱠᱩᱲᱤ ᱡᱩᱫᱤ ᱟᱺᱜᱤᱨᱚᱜᱼᱟ ᱮᱴᱟᱜ ᱥᱮᱫ ᱨᱮ, ᱠᱚᱲᱟ ᱟᱢᱮ ᱥᱟᱵ ᱢᱮᱭᱟ᱾ ᱠᱚᱲᱟ ᱡᱩᱫᱤ ᱵᱟᱛᱨᱟᱜ ᱟᱭ ᱠᱤ ᱵᱩᱞ ᱵᱷᱩᱛᱲᱟᱹᱝ, ᱠᱩᱲᱤ ᱵᱟᱞᱟ ᱟᱢ ᱠᱚ ᱥᱟᱵ ᱢᱮᱭᱟ᱾ ᱚᱠᱟ ᱞᱮᱠᱟᱱ ᱠᱚᱲᱟ ᱴᱷᱮᱱᱮᱢ ᱡᱟᱶᱟᱭ ᱠᱮᱫᱮ ᱛᱟᱞᱮᱭᱟ ᱠᱩᱲᱤ? ᱟᱨ ᱠᱚᱲᱟ ᱵᱟᱞᱟ ᱠᱚ ᱞᱟᱹᱭᱟ, "ᱚᱠᱟ ᱞᱮᱠᱟᱱ ᱠᱩᱲᱤᱢ ᱟᱹᱜᱩ ᱠᱮᱫᱮᱭᱟ, ᱩᱱᱤ ᱫᱟᱹᱲ ᱵᱟᱹᱜᱤᱭᱟᱛᱮ ᱮᱴᱟᱜ ᱨᱮ ᱡᱟᱶᱟᱭᱮᱱᱟᱭ᱾" ᱢᱟᱱᱮ ᱱᱚᱜᱼᱚ ᱱᱚᱝᱠᱟ ᱠᱟᱛᱷᱟ᱾ ᱟᱪᱪᱷᱟ, ᱥᱩᱱᱟᱨᱟᱢ ᱢᱟᱨᱰᱤ, ᱨᱟᱱᱚ ᱦᱤᱞᱤ ᱟᱢ ᱫᱚ, ᱫᱟᱫᱟ ᱫᱚ ᱰᱟᱺᱜᱩᱣᱟᱹ ᱠᱩᱲᱤ, ᱵᱩᱰᱷᱤ ᱠᱩᱲᱤ ᱟᱨ ᱫᱟᱫᱟ ᱫᱚ ᱰᱟᱺᱜᱩᱣᱟᱹ ᱠᱩᱲᱤ᱾ ᱠᱚᱭ ᱦᱟᱞᱚ ᱠᱚᱣᱟ ᱢᱚᱱᱮ ᱪᱩᱠᱩ ᱨᱮ ᱪᱟᱹᱯᱩ ᱠᱚᱣᱟᱭ ᱞᱟᱥᱟᱨ ᱞᱟᱥᱟᱨ ᱜᱮ᱾ ᱚ, ᱱᱚᱰᱮ ᱦᱟᱸᱜ ᱠᱤᱱ ᱞᱟᱹᱭ ᱠᱮᱜᱼᱟ, ᱨᱟᱱᱚ ᱦᱤᱞᱤ ᱟᱢ ᱫᱚ ᱵᱩᱰᱷᱤ ᱠᱩᱲᱤ ᱟᱨ ᱫᱟᱫᱟ ᱫᱚ ᱰᱟᱺᱜᱩᱣᱟᱹ ᱠᱩᱲᱤ᱾ ᱠᱚᱭ ᱦᱟᱞᱚ ᱠᱚᱭ, ᱟᱢ ᱫᱚ ᱪᱩᱠᱩ ᱨᱮ ᱦᱚᱸ ᱡᱟᱦᱟᱱᱟᱜ ᱜᱮ ᱦᱩᱭ ᱠᱟᱱᱟ᱾ ᱢᱟᱱᱮ ᱦᱟᱸᱜ ᱞᱟᱹᱭᱮᱜᱼᱟᱭ, ᱟᱢ ᱫᱚ ᱦᱟᱸᱜ ᱵᱩᱰᱷᱤ ᱠᱩᱲᱤ ᱠᱟᱱᱟᱢ ᱟᱨ ᱫᱟᱫᱟ ᱫᱚ ᱦᱟᱸᱜ ᱰᱟᱺᱜᱩᱣᱟᱹ ᱠᱩᱲᱤ ᱯᱟᱞᱮ ᱦᱟᱸᱜ, ᱚᱱᱟ ᱠᱷᱟᱹᱛᱤᱨ᱾ ᱟᱫᱚ ᱡᱤᱱᱤᱥ ᱦᱩᱭᱩᱜ ᱠᱟᱱᱟ, ᱠᱟᱛᱷᱟ ᱫᱚ ᱦᱩᱭᱩᱜ ᱠᱟᱱᱟ, ᱟᱫᱚ ᱦᱟᱲᱟᱢ ᱠᱚᱲᱟ ᱵᱟᱹᱱᱩᱜ ᱠᱚᱣᱟ᱾ ᱱᱩᱭ ᱡᱩᱫᱤ ᱵᱩᱰᱷᱤᱭᱮᱱᱟᱭ, ᱦᱟᱲᱟᱢ ᱠᱚᱲᱟ ᱚᱱᱠᱟᱱ ᱠᱚ ᱵᱟᱹᱱᱩᱜ ᱠᱚᱣᱟ᱾ ᱟᱨ ᱡᱩᱫᱤ ᱱᱩᱭ ᱰᱟᱺᱜᱩᱣᱟᱹ ᱠᱩᱲᱤ ᱠᱟᱱᱟ, ᱰᱟᱺᱜᱩᱣᱟᱹ ᱠᱩᱲᱤ ᱠᱷᱟᱱ ᱦᱟᱹᱠᱩ ᱚᱠᱚᱭ ᱰᱟᱺᱜᱩᱣᱟᱹ ᱠᱩᱲᱤ ᱦᱮᱱᱟᱜ ᱠᱚᱣᱟ, ᱩᱱᱠᱩ ᱠᱚ ᱵᱟᱫᱚᱜ ᱠᱟᱱᱟ᱾ ᱚᱱᱟ ᱠᱷᱟᱹᱛᱤᱨ ᱰᱟᱺᱜᱩᱣᱟᱹ ᱠᱩᱲᱤ ᱢᱟ ᱰᱟᱺᱜᱩᱣᱟᱹ ᱜᱮᱵᱚ ᱮᱢᱟ ᱠᱚᱣᱟ, ᱰᱟᱺᱜᱩᱣᱟᱹ ᱡᱩᱫᱤ ᱢᱮᱱᱟᱜ ᱠᱚ ᱠᱷᱟᱱ᱾ ᱦᱳᱭ, ᱢᱮᱱᱟᱜ ᱠᱚ ᱠᱷᱟᱱ᱾ ᱟᱨ ᱵᱟᱹᱪᱩᱜ ᱠᱚ ᱠᱷᱟᱱ ᱚᱱᱟ ᱠᱮᱥ ᱠᱚᱨᱮ ᱫᱚ ᱚᱱᱟ ᱠᱷᱟᱹᱛᱤᱨ ᱠᱩᱲᱤ ᱠᱚ ᱥᱟᱥᱛᱟᱜ ᱠᱟᱱ ᱠᱷᱟᱱ ᱫᱚ ᱱᱩᱭᱟᱜ ᱫᱚ ᱠᱚᱢᱯᱟᱞᱥᱚᱨᱤ ᱢᱤᱫᱴᱟᱝ ᱯᱟᱨᱴ ᱦᱮᱱᱟᱜᱼᱟ, ᱚᱱᱟ ᱫᱚ ᱵᱩᱲᱦᱤ᱾ ᱵᱩᱰᱷᱤ ᱠᱩᱲᱤ ᱠᱚ ᱥᱟᱥᱛᱟᱜ ᱠᱟᱱᱟ᱾ ᱟᱪᱪᱷᱟ, ᱠᱚᱲᱟ ᱥᱟᱥᱛᱟ ᱡᱚᱠᱷᱟ ᱰᱟᱺᱜᱩᱣᱟᱹ ᱠᱚᱲᱟ ᱯᱟᱨᱴ ᱫᱚᱠᱚ ᱧᱟᱢᱮᱫ ᱜᱮᱭᱟ, ᱢᱮᱱᱠᱷᱟᱱ ᱤᱧ ᱦᱚᱧ ᱦᱟᱲᱟᱢᱚᱜ ᱠᱟᱱ ᱜᱮᱭᱟ, ᱢᱤᱢᱤᱫᱴᱟᱝ ᱨᱮ ᱦᱟᱲᱟᱢᱚᱜ ᱠᱟᱱ ᱜᱤᱭᱟᱹᱧ᱾ ᱟᱪᱪᱷᱟ, ᱥᱚᱨᱮᱱ ᱥᱤᱠᱟᱹᱨᱤᱭᱟᱹ, ᱥᱟᱹᱜᱩᱱ ᱥᱮᱛᱟᱜ ᱵᱮᱥ ᱫᱟ, ᱯᱩᱨᱩᱞᱤᱭᱟᱹ ᱡᱤᱞᱟᱹ, ᱳᱭᱮᱥᱴ ᱵᱮᱝᱜᱚᱞ ᱠᱷᱚᱱ ᱠᱤᱱ ᱞᱟᱹᱭ ᱠᱮᱜᱼᱟ, ᱟᱹᱰᱤ ᱟᱹᱰᱤ ᱥᱟᱨᱦᱟᱣ᱾ ᱟᱹᱰᱤ ᱟᱹᱰᱤ ᱥᱟᱨᱦᱟᱣ᱾ ᱥᱤᱵᱞᱟᱞ ᱦᱮᱢᱵᱨᱚᱢ, ᱥᱤᱵᱞᱟᱞ, ᱡᱟᱢᱛᱚᱲᱟ, ᱡᱷᱟᱲᱠᱷᱚᱸᱰ, ᱟᱹᱛᱩ ᱵᱚᱨᱥᱟᱜᱩᱸᱰ, ᱵᱟᱫᱽᱫᱷᱚᱛᱟ ᱯᱷᱩᱞ ᱥᱟᱯᱳᱨᱴ᱾ ᱨᱚᱛᱱᱟ ᱢᱩᱨᱢᱩ, ᱫᱟᱫᱟ, ᱟᱹᱛᱩ ᱵᱟᱹᱦᱩ ᱠᱩᱲᱤ ᱠᱟᱛᱷᱟ᱾ ᱟᱪᱪᱷᱟ, ᱱᱚᱣᱟ ᱠᱟᱛᱷᱟ ᱠᱤᱱ ᱞᱟᱹᱭ ᱠᱮᱜᱼᱟ, ᱟᱹᱛᱩ ᱵᱟᱹᱦᱩ ᱠᱩᱲᱤ ᱠᱟᱛᱷᱟ᱾ ᱢᱤᱫᱴᱟᱝ ᱚᱱᱟᱨᱮ ᱵᱷᱤᱰᱤᱭᱳ, ᱨᱤᱯᱞᱟᱭ ᱥᱮᱴᱮᱨ ᱠᱟᱱᱟ, ᱢᱩᱨᱢᱩ, ᱤᱨᱤᱧ ᱠᱟᱜ ᱵᱚᱭᱦᱟ, ᱤᱨᱤᱧ ᱠᱟᱜ ᱵᱚᱭᱦᱟ᱾ ᱦᱳᱭ, ᱡᱟᱦᱟᱸ ᱠᱟᱱ ᱜᱮ᱾ ᱟᱹᱰᱤ ᱟᱹᱰᱤ ᱥᱟᱨᱦᱟᱣ, ᱟᱹᱰᱤ ᱵᱮᱥ ᱠᱚᱢᱮᱱᱴ ᱠᱚ ᱥᱮᱴᱮᱨ ᱮᱱᱟ᱾ ᱟᱹᱛᱩ ᱵᱟᱹᱦᱩ ᱠᱩᱲᱤ ᱠᱟᱛᱷᱟ ᱢᱩᱪᱟᱹᱫ ᱨᱮᱠᱤᱱ ᱞᱟᱹᱭ ᱠᱟᱜᱼᱟ, ᱟᱹᱛᱩ ᱵᱟᱹᱦᱩ ᱠᱩᱲᱤ ᱠᱟᱛᱷᱟ ᱮᱯᱤᱥᱳᱰ ᱱᱤᱛ ᱦᱟᱸᱜ ᱧᱮᱞᱟᱵᱚᱱ ᱦᱟᱸᱜ, ᱟᱹᱜᱩ ᱵᱟᱠᱷᱨᱟ ᱵᱚᱱ ᱪᱮᱥᱴᱟᱭᱟ, ᱧᱮᱞᱟᱵᱚᱱ ᱦᱟᱸᱜ᱾ ᱠᱟᱹᱢᱤ ᱠᱮᱜᱼᱟ ᱦᱟᱱᱮ᱾ ᱦᱟᱱᱮ ᱠᱟᱹᱢᱤ ᱪᱷᱩᱴᱟᱹᱣᱮᱱᱟ᱾ ᱦᱚᱸ, ᱤᱱᱟᱹᱜ ᱜᱮ, ᱤᱱᱟᱹᱜ, ᱮᱦᱮ, ᱱᱩᱭ ᱢᱟ ᱱᱟᱹᱠᱤᱡ ᱤᱧᱟᱭ ᱱᱤᱛᱚᱜ, ᱵᱟᱯᱟ᱾ ᱟᱪᱪᱷᱟ, ᱴᱷᱤᱠ ᱜᱮᱭᱟ, ᱩᱱᱤ ᱵᱤᱴᱤᱭᱟᱜ ᱠᱟᱹᱢᱤ ᱰᱷᱮᱨᱮᱱ ᱛᱟᱭᱟ᱾ ᱢᱟ, ᱡᱚᱦᱟᱨ ᱜᱚᱫ ᱞᱮᱢ᱾ ᱱᱤᱛᱮ ᱱᱟᱹᱠᱤᱡ ᱤᱧᱟᱭ, ᱪᱤᱠᱟᱹᱧᱟᱭ, ᱫᱩᱱᱤᱭᱟᱹ, ᱩᱱᱤ ᱦᱟᱯᱮ ᱞᱟᱹᱭ ᱠᱮᱜᱼᱟᱭ᱾ ᱱᱚᱣᱟ ᱵᱷᱤᱰᱤᱭᱳ ᱫᱚ ᱦᱟᱯᱮ ᱛᱤᱸᱜᱩ ᱠᱷᱚᱡ ᱜᱮ ᱡᱚᱦᱟᱨ, ᱫᱩᱲᱩᱵ ᱠᱟᱛᱮ ᱡᱚᱦᱟᱨ ᱢᱮ᱾ ᱱᱚᱣᱟ ᱵᱷᱤᱰᱤᱭᱳ ᱵᱚᱱ ᱵᱚᱱᱫ ᱞᱮᱜᱮ ᱢᱟ᱾ ᱦᱟᱯᱮ, ᱱᱚᱰᱮ ᱤᱧᱤᱧ ᱞᱟᱹᱭᱮᱜᱼᱟ, ᱦᱮᱸ᱾ ᱴᱷᱤᱠ ᱜᱮᱭᱟ, ᱛᱚᱵᱮ ᱥᱟᱱᱟᱢ ᱠᱚ, ᱛᱮᱦᱮᱧᱟᱜ ᱵᱷᱤᱰᱤᱭᱳ ᱫᱚ ᱱᱤᱝᱠᱟᱹ ᱜᱮ᱾ ᱱᱚᱣᱟ ᱵᱷᱤᱰᱤᱭᱳ ᱧᱮᱞ ᱛᱟᱵᱚᱱ ᱯᱮ, ᱥᱮᱭᱟᱨ ᱛᱟᱵᱚᱱ ᱯᱮ, ᱠᱚᱢᱮᱱᱴ ᱛᱟᱵᱚᱱ ᱯᱮ᱾ ᱚᱱᱠᱟ ᱜᱮ ᱟᱨᱦᱚᱸ ᱦᱤᱡᱩᱜ ᱠᱟᱱ ᱥᱚᱱᱰᱮ ᱨᱮ ᱚᱱᱠᱟ ᱜᱮᱞᱮ ᱯᱟᱲᱦᱟᱣᱟ ᱦᱟᱸᱜ᱾ ᱟᱞᱮ ᱯᱮ ᱦᱚᱲ ᱯᱟᱦᱴᱟ ᱠᱷᱚᱡ ᱱᱚᱣᱟ ᱵᱷᱤᱰᱤᱭᱳ ᱫᱚ ᱱᱚᱰᱮ ᱜᱮᱞᱮ ᱢᱩᱪᱟᱹᱫ ᱠᱮᱜᱼᱟ᱾ ᱢᱟ ᱮᱱᱠᱷᱟᱱ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾ ᱜᱚᱰ ᱡᱚᱦᱟᱨ᱾ ᱞᱟᱸᱫᱟ ᱜᱚᱫ ᱠᱟᱜ ᱢᱮ᱾ ᱦᱮᱸ᱾